ᱪᱮᱫ ᱥᱠᱩᱞ ᱠᱚ ᱞᱟᱹᱭᱟ ᱚᱱᱟ ᱫᱚ? ᱦᱟᱭ ᱥᱠᱩᱞ? Middle school. Middle school, ᱢᱟᱱᱩᱵᱮᱲᱤᱭᱟ middle school. ᱱᱚᱰᱮ ᱜᱮ ᱞᱟᱦᱟ ᱠᱩᱢᱟᱹᱝ ᱠᱚᱲᱟ ᱯᱟᱲᱦᱟᱜ ᱛᱟᱦᱮᱸᱫ᱾ ᱱᱚᱰᱮ ᱯᱟᱲᱦᱟᱜ ᱛᱟᱦᱮᱸᱫ, ᱵᱟᱝ? ᱦᱳᱭ, ᱱᱚᱰᱮ ᱞᱟᱦᱟᱧ ᱯᱟᱲᱦᱟᱜ ᱛᱟᱦᱮᱸᱫ᱾ ᱱᱚᱰᱮ ᱞᱟᱦᱟ ᱯᱟᱲᱦᱟᱜ ᱛᱟᱦᱮᱸᱫ ᱟᱨᱠᱤ᱾ ᱟᱫᱚ ᱡᱚᱠᱷᱚᱱ ᱦᱮᱡ ᱦᱩᱭ ᱠᱟᱱᱟ ᱵᱟᱡᱟᱨ, ᱟᱫᱚ ᱞᱟᱹᱭᱫᱟᱭ, "ᱪᱚ, ᱥᱠᱩᱞ ᱦᱚᱸ ᱠᱟᱹᱴᱤᱡ ᱫᱮᱠᱷᱟᱣ ᱛᱚᱨᱟᱭ ᱢᱮ ᱟᱞᱮ᱾" ᱟᱫᱚ ᱵᱟᱡᱟᱨ ᱫᱮᱠᱷᱟᱣ ᱢᱟᱲᱟᱝ ᱨᱮ ᱱᱚᱣᱟ ᱥᱠᱩᱞ ᱜᱮ ᱢᱟᱲᱟᱝ ᱧᱮᱞ ᱛᱟᱵᱚᱱ ᱯᱮ ᱟᱨᱠᱤ᱾ ᱢᱟᱱᱮ ᱥᱠᱩᱞ ᱠᱚᱨᱮ ᱱᱩᱠᱩᱣᱟᱜ ᱥᱠᱩᱞ ᱨᱮᱱᱟᱜ ᱡᱟᱭᱜᱟ ᱠᱚ ᱮᱛᱚ ᱥᱤᱱᱟᱨᱤ ᱠᱚ ᱮᱛᱚ ᱵᱷᱟᱜᱮᱭᱟ ᱥᱮ, ᱢᱟᱱᱮ ᱴᱷᱤᱠ ᱜᱮᱭᱟ, ᱤᱧ ᱦᱚᱸ ᱡᱚᱠᱷᱚᱱ ᱟᱹᱜᱩ ᱠᱤᱫᱤᱧᱟ, ᱟᱫᱚ ᱥᱠᱩᱞ ᱠᱟᱹᱴᱤᱡ ᱟᱠᱚᱣᱟᱜ ᱤᱧ ᱦᱚᱸᱧ ᱞᱟᱹᱭᱫᱟ, ᱦᱟᱯᱮ ᱛᱚᱵᱮ ᱤᱧ ᱨᱮᱱ ᱯᱷᱨᱮᱱᱰ ᱠᱚᱦᱚᱸᱧ ᱫᱮᱠᱷᱟᱣ ᱧᱚᱜ ᱟᱠᱚᱣᱟ᱾ ᱟᱨ ᱱᱚᱣᱟ ᱥᱠᱩᱞ ᱴᱟᱜ ᱯᱮ ᱧᱮᱞ ᱮᱫᱟ, ᱡᱟᱭᱜᱟᱴᱟᱜ ᱛᱤᱱᱟᱹᱜ ᱪᱷᱤᱢ ᱪᱷᱟᱢ, ᱢᱟᱱᱮ ᱮᱛᱚ ᱪᱮᱦᱨᱟ ᱠᱚ ᱵᱮᱱᱟᱣ ᱠᱟᱫᱟ, ᱢᱟᱱᱮ ᱥᱠᱩᱞ ᱫᱚ ᱥᱠᱩᱞ ᱞᱮᱠᱟ ᱜᱮ, ᱢᱟᱱᱮ ᱟᱹᱰᱤ ᱪᱮᱦᱨᱟ᱾ ᱯᱩᱨᱟᱹ ᱵᱟᱦᱟ ᱫᱟᱨᱮ ᱠᱚ ᱢᱮᱱᱟᱜ ᱟᱠᱟᱫᱟ᱾ ᱵᱟᱦᱟ ᱫᱟᱨᱮ ᱠᱚ ᱢᱮᱱᱟᱜᱼᱟ ᱟᱨᱠᱤ, ᱪᱮᱫ ᱫᱟᱨᱮ ᱠᱚᱪᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚ ᱱᱚᱝᱠᱟ ᱪᱮᱫ ᱫᱟᱨᱮ ᱠᱚᱪᱚ ᱠᱚ ᱨᱚᱦᱚᱭ ᱠᱟᱫᱟ, ᱱᱚᱜᱼᱚᱭ ᱱᱚᱜᱼᱚ ᱱᱚᱣᱟ ᱫᱟᱨᱮ ᱠᱚ᱾ ᱟᱨ ᱱᱚᱜᱼᱚ ᱱᱚᱝᱠᱟ ᱧᱮᱞᱚᱜ ᱠᱟᱱᱟ, ᱪᱮᱫ ᱫᱟᱨᱮ ᱠᱚ, ᱧᱩᱛᱩᱢ ᱠᱚᱢᱟ ᱵᱟᱹᱧ ᱵᱟᱲᱟᱭᱟ, ᱪᱮᱫ ᱫᱟᱨᱮ ᱠᱚᱠᱚ ᱞᱟᱹᱭᱟ᱾ ᱟᱨ ᱱᱚᱜᱼᱚᱭ ᱛᱟᱞᱟᱝ ᱥᱠᱩᱞ ᱴᱟᱜ ᱧᱮᱞ ᱛᱟᱵᱚᱱ ᱯᱮ, ᱚᱱᱟ ᱫᱚ ᱥᱠᱩᱞ ᱠᱟᱱᱟ ᱯᱩᱨᱟᱹ᱾ ᱚᱱᱟ ᱫᱚ ᱯᱩᱨᱟᱹ ᱥᱠᱩᱞ ᱠᱟᱱᱟ ᱟᱨᱠᱤ᱾ ᱪᱮᱫ ᱥᱠᱩᱞ ᱚᱞ ᱢᱮᱱᱟᱜᱼᱟ ᱧᱮᱞ ᱫᱚ? ᱦᱤᱱᱫᱤ ᱢᱟ ᱵᱟᱹᱧ ᱵᱟᱲᱟᱭᱟ, ᱦᱤᱱᱫᱤ ᱯᱟᱲᱦᱟᱜ ᱢᱟ᱾ ᱪᱮᱫ ᱥᱠᱩᱞ ᱠᱚ ᱞᱟᱹᱭᱟ? ᱪᱮᱫ ᱠᱚ ᱚᱞ ᱠᱟᱫᱟ ᱚᱸᱰᱮ? ᱢᱚᱫᱽᱫᱷᱚ ᱵᱤᱫᱽᱫᱟᱞᱚᱭ ᱢᱟᱱᱩᱥᱢᱩᱲᱤᱭᱟ᱾ ᱢᱚᱫᱽᱫᱷᱚ ᱵᱤᱫᱽᱫᱟᱞᱚᱭ ᱢᱟᱱᱩᱥᱢᱩᱲᱤᱭᱟ ᱠᱚ ᱞᱟᱹᱭᱟ ᱟᱨᱠᱤ, ᱥᱠᱩᱞ ᱠᱟᱱᱟ ᱟᱨᱠᱤ᱾ ᱟᱨ ᱱᱚᱰᱮ ᱜᱮ ᱯᱟᱲᱦᱟᱜ ᱛᱟᱦᱮᱸᱫ ᱟᱨᱠᱤ, ᱞᱟᱦᱟ ᱛᱮᱫᱚ ᱟᱨᱠᱤ᱾ ᱟᱨ ᱵᱷᱮᱠᱥᱤᱱ ᱠᱚ ᱮᱢᱟ ᱠᱚ ᱠᱟᱱᱟ ᱛᱚ ᱱᱚᱛᱮ ᱨᱮᱦᱚᱸ, ᱟᱫᱚ ᱵᱚᱞᱚᱭᱮᱱᱟᱞᱤᱧ ᱵᱟᱡᱟᱨ ᱥᱮᱫ ᱞᱤᱧ ᱦᱮᱡ ᱞᱮᱱᱟ᱾ ᱱᱚᱜᱼᱚᱭ ᱥᱠᱩᱞ ᱴᱟᱜ ᱟᱹᱰᱤ ᱛᱟᱜᱽᱲᱟ ᱥᱠᱩᱞ ᱠᱟᱱᱟ ᱟᱨᱠᱤ᱾ ᱡᱷᱟᱲᱠᱷᱚᱸᱰ ᱨᱮᱱᱟᱜ ᱥᱠᱩᱞ ᱠᱚᱦᱚᱸ ᱢᱚᱴᱟᱢᱩᱴᱤ ᱵᱮᱥ ᱜᱮᱭᱟ ᱵᱮᱥ ᱫᱚ᱾ ᱱᱚᱣᱟ ᱯᱮ ᱧᱮᱞ ᱮᱫᱟ, ᱟᱹᱰᱤ ᱪᱮᱦᱨᱟ ᱠᱚ ᱥᱟᱡᱟᱣ ᱠᱟᱫᱟ ᱥᱠᱩᱞ ᱠᱚᱦᱚᱸ᱾ ᱱᱚᱜᱼᱚᱭ ᱥᱩᱨ ᱨᱮ ᱛᱤᱱᱟᱹᱜ ᱪᱮᱦᱨᱟ ᱵᱟᱦᱟ ᱠᱚ ᱫᱟᱨᱮ ᱠᱟᱱᱟ, ᱱᱚᱜᱼᱚᱭ ᱪᱮᱫ ᱫᱟᱨᱮ ᱠᱟᱱᱟ, ᱥᱤᱱᱟᱨᱤ ᱠᱚ ᱟᱹᱰᱤ ᱪᱮᱦᱨᱟ ᱟᱨᱠᱤ᱾ ᱱᱟᱲᱠᱳᱞ ᱞᱮᱠᱟ ᱡᱤᱱᱤᱥ ᱠᱟᱱᱟ, ᱪᱮᱫ ᱫᱟᱨᱮ ᱠᱟᱱᱟ ᱟᱹᱞᱤᱧ ᱦᱚᱸ ᱵᱟᱹᱞᱤᱧ ᱵᱟᱲᱟᱭᱟ᱾ ᱱᱚᱜᱼᱚ ᱱᱚᱣᱟ ᱫᱚ ᱱᱟᱲᱠᱳᱞ ᱫᱟᱨᱮ ᱞᱮᱠᱟ, ᱛᱟᱞᱮ ᱫᱟᱨᱮ ᱞᱮᱠᱟ ᱦᱚᱸ ᱧᱮᱞᱚᱜ ᱠᱟᱱᱟ, ᱱᱟᱲᱠᱳᱞ ᱫᱟᱨᱮ ᱞᱮᱠᱟ, ᱛᱟᱞᱮ ᱫᱟᱨᱮ ᱞᱮᱠᱟ ᱦᱚᱸ ᱧᱮᱞᱚᱜ ᱠᱟᱱᱟ᱾ ᱪᱮᱫ ᱫᱟᱨᱮ ᱠᱚ ᱞᱟᱹᱭᱟ, ᱞᱟᱹᱭ ᱛᱟᱵᱚᱱ ᱯᱮ ᱠᱚᱢᱮᱱᱴ ᱠᱟᱛᱮᱫ ᱟᱨᱠᱤ᱾ ᱵᱟᱲᱟᱭ ᱠᱷᱟᱡ ᱯᱮ, ᱟᱹᱞᱤᱧ ᱫᱚ ᱵᱟᱹᱞᱤᱧ ᱵᱟᱲᱟᱭᱟ ᱱᱚᱣᱟ ᱫᱟᱨᱮ ᱨᱮᱱᱟᱜ ᱧᱩᱛᱩᱢ ᱫᱚ, ᱠᱷᱟᱹᱞᱤ ᱩᱫᱩᱜ ᱛᱮᱫ ᱞᱤᱧ ᱩᱫᱩᱜ ᱟᱯᱮ ᱠᱟᱱᱟ ᱟᱨᱠᱤ᱾ ᱟᱨ ᱛᱟᱞᱮ ᱫᱟᱨᱮ ᱞᱮᱠᱟ ᱦᱚᱸ ᱧᱮᱞᱚᱜ ᱠᱟᱱᱟ, ᱟᱨ ᱱᱚᱣᱟ ᱢᱟ ᱠᱷᱤᱡᱩᱨ ᱫᱟᱨᱮ ᱞᱮᱠᱟ ᱧᱮᱞᱚᱜ ᱠᱟᱱᱟ᱾ ᱟᱨᱚ ᱚᱠᱟ ᱞᱮᱠᱟᱱ ᱠᱷᱤᱡᱩᱨ ᱥᱮ ᱪᱮᱫ ᱠᱟᱱᱟ, ᱱᱚᱜᱼᱚᱭ ᱛᱟᱞᱟᱝ ᱧᱮᱞ ᱫᱟᱲᱮᱭᱟᱜ ᱠᱟᱱᱟ ᱯᱮ, ᱠᱷᱤᱡᱩᱨ ᱫᱟᱨᱮ ᱞᱮᱠᱟ ᱦᱚᱸ ᱧᱮᱞᱚᱜ ᱠᱟᱱᱟ᱾ ᱟᱫᱚ ᱪᱮᱫ ᱫᱟᱨᱮ ᱠᱚ ᱞᱟᱹᱭᱟ, ᱠᱚᱢᱮᱱᱴ ᱠᱟᱛᱮ ᱞᱟᱹᱭ ᱛᱟᱵᱚᱱ ᱯᱮ ᱟᱨᱠᱤ᱾ ᱟᱨ ᱱᱚᱣᱟ ᱰᱷᱮᱠᱚᱡ ᱫᱚ ᱵᱤᱨᱟᱴ ᱰᱮᱧᱡᱟᱨ ᱰᱷᱮᱠᱚᱡ ᱫᱚᱭᱟ, ᱫᱟᱜ ᱩᱰᱩᱝᱚᱜᱼᱟ ᱥᱮ ᱵᱟᱝ ᱩᱰᱩᱝᱚᱜᱼᱟ ᱱᱚᱰᱮ ᱫᱚ? ᱵᱟᱦᱟ ᱫᱟᱨᱮ ᱱᱚᱣᱟ ᱰᱷᱮᱠᱚᱡ ᱯᱮ ᱧᱮᱞ ᱫᱟᱲᱮᱭᱟᱜᱼᱟ, ᱩᱰᱩᱠᱚᱜ ᱜᱮᱭᱟ ᱯᱟᱞᱮ᱾ ᱚᱱᱠᱟᱱ ᱰᱷᱮᱠᱚᱡ ᱟᱨᱠᱤ, ᱥᱠᱩᱞ ᱨᱮ ᱰᱷᱮᱠᱚᱡ ᱢᱮᱱᱟᱜᱼᱟ᱾ ᱰᱷᱮᱠᱚᱡᱮᱫ ᱛᱟᱹᱞᱤᱧᱟ, ᱫᱟᱜ ᱩᱰᱩᱝᱚᱜᱼᱟ ᱥᱮ ᱵᱟᱝ? ᱴᱷᱤᱠ ᱜᱮᱭᱟ? ᱛᱤᱱᱟᱹᱜ ᱡᱷᱟᱹᱞ ᱵᱚᱞᱚ ᱟᱠᱟᱱᱟ? ᱚ, ᱩᱰᱩᱝᱚᱜ ᱜᱮ, ᱩᱰᱩᱝᱚᱜ ᱜᱮ, ᱩᱰᱩᱝᱚᱜ ᱜᱮ᱾ ᱚᱸᱰᱮ ᱫᱚ ᱩᱰᱩᱝ ᱮᱱᱟ, ᱩᱰᱩᱝᱚᱜ ᱜᱮᱭᱟ ᱫᱟᱜ᱾ ᱟᱨ ᱱᱚᱰᱮ ᱯᱤᱭᱟᱹᱨᱤ ᱫᱟᱨᱮ ᱧᱮᱞ ᱫᱟᱲᱮᱭᱟᱜ ᱠᱟᱱᱟ ᱯᱮ, ᱟᱨ ᱠᱟᱭᱨᱟ ᱫᱟᱨᱮ ᱦᱚᱸ ᱢᱮᱱᱟᱜᱼᱟ᱾ ᱟᱨ ᱥᱠᱩᱞ ᱟᱨᱠᱤ᱾ ᱟᱨ ᱚᱱᱛᱮ ᱨᱮ ᱜᱤᱫᱽᱨᱟᱹ ᱚᱱᱮ ᱵᱷᱮᱠᱥᱤᱱ ᱠᱚ ᱮᱢᱟ ᱠᱚ ᱠᱟᱱᱟ, ᱚᱱᱛᱮ ᱨᱮ᱾ ᱴᱷᱤᱠ ᱜᱮᱭᱟ ᱛᱚᱵᱮ ᱢᱟ᱾ ᱨᱮᱭᱟᱜ ᱢᱮᱱ ᱜᱮᱴ ᱟᱨᱠᱤ, ᱡᱟᱦᱟᱸ ᱜᱮᱴ ᱨᱮᱠᱚ ᱵᱚᱞᱚᱱᱟ ᱠᱚ, ᱩᱰᱩᱝᱚᱜ ᱠᱟᱱᱟᱞᱤᱧ ᱟᱨᱠᱤ᱾ ᱟᱨ ᱩᱰᱩᱝ ᱱᱟᱞᱤᱧ ᱥᱠᱩᱞ ᱠᱷᱚᱱᱟᱜ ᱫᱚ ᱟᱨᱠᱤ᱾ ᱟᱨ ᱢᱮᱱ ᱜᱮᱴ ᱠᱷᱚᱱᱟᱜ ᱚᱠᱟ ᱞᱮᱠᱟ ᱧᱮᱞᱚᱜ ᱠᱟᱱᱟ ᱥᱠᱩᱞ ᱴᱟᱜ, ᱧᱮᱞ ᱛᱟᱵᱚᱱ ᱯᱮ, ᱚᱱᱮ ᱛᱟᱨᱟ ᱚᱞ ᱢᱮᱱᱟᱜᱼᱟ, ᱥᱠᱩᱞ ᱨᱮᱭᱟᱜ ᱧᱩᱛᱩᱢ ᱟᱨᱠᱤ᱾ ᱟᱨ ᱱᱚᱜᱼᱚ ᱛᱟᱨᱟ ᱰᱟᱹᱦᱤ, ᱥᱠᱩᱞ ᱰᱟᱹᱦᱤ, ᱚᱱᱟ ᱥᱠᱩᱞ ᱰᱟᱹᱦᱤ ᱠᱟᱱᱟ᱾ ᱟᱨ ᱚᱱᱮ ᱚᱱᱠᱟ ᱫᱟᱨᱮ ᱠᱚᱠᱚ ᱨᱚᱦᱚᱭ ᱠᱟᱫᱟ, ᱟᱹᱰᱤ ᱪᱮᱦᱨᱟ ᱧᱮᱞᱚᱜ ᱠᱟᱱᱟ ᱥᱠᱩᱞ ᱴᱟᱜ ᱨᱮᱱᱟᱜ ᱞᱩᱠ ᱴᱟᱜ᱾ ᱴᱷᱤᱠ ᱜᱮᱭᱟ ᱛᱚᱵᱮ ᱢᱟ, ᱧᱮᱞ ᱛᱟᱵᱚᱱ ᱯᱮ᱾ ᱟᱨ ᱵᱷᱟᱜᱮ ᱯᱮ ᱵᱩᱡᱷᱟᱹᱣ ᱞᱮᱠᱷᱟᱱ ᱢᱚᱴᱟᱢᱩᱴᱤ ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱟᱨ ᱡᱟᱦᱟᱸᱭ ᱠᱚᱯᱮ ᱱᱟᱣᱟ ᱜᱮ ᱤᱧᱟᱹᱜ ᱪᱮᱱᱮᱞ ᱨᱮ ᱥᱟᱵᱥᱠᱨᱟᱭᱤᱵ